ᱟᱹᱰᱤ ᱢᱟᱨᱟᱝ ᱚᱥᱩᱵᱤᱫᱷᱟ ᱫᱚ ᱪᱮᱫ ᱞᱮᱠᱟ? ᱥᱟᱞᱠᱷᱟᱱ ᱧᱮᱞᱮ ᱢᱮ, ᱢᱩᱱᱰᱟᱹ ᱵᱟᱹᱦᱩᱭ ᱫᱚᱦᱚ ᱠᱮᱫᱮᱭᱟ᱾ ᱟᱫᱚ ᱛᱟᱦᱞᱮ ᱱᱚᱜᱼᱚᱭ ᱢᱤᱫᱴᱤᱡ ᱡᱟᱦᱟᱸᱭ ᱥᱟᱨᱱᱟ ᱫᱷᱚᱨᱚᱢᱮ ᱯᱨᱚᱪᱟᱨᱮᱫ ᱤᱭᱟᱹᱛᱮ, ᱫᱟᱜ ᱛᱮ, ᱫᱟᱜ ᱪᱚᱰᱚᱨ ᱥᱟᱨᱱᱟᱭ ᱞᱟᱹᱭᱚᱜ ᱠᱟᱱ᱾ ᱟᱫᱚ ᱱᱚᱜᱼᱚᱭ ᱱᱚᱰᱮ ᱢᱤᱫᱴᱤᱡ ᱯᱨᱚᱢᱟᱱ᱾ ᱟᱪᱪᱷᱟ᱾ ᱥᱟᱨᱱᱟ ᱵᱟᱹᱦᱩ, ᱢᱩᱱᱰᱟᱹ ᱵᱟᱹᱦᱩ ᱛᱟᱭ᱾ ᱟᱪᱪᱷᱟ, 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 ᱟᱪᱪᱷᱟ᱾ ᱛᱟᱦᱞᱮ ᱢᱩᱱᱰᱟᱹ ᱠᱚᱣᱟᱜ ᱥᱟᱨᱱᱟ ᱫᱷᱚᱨᱚᱢ, ᱛᱟᱦᱞᱮ ᱢᱟᱱᱮ ᱵᱟᱹᱦᱩ ᱢᱩᱱᱰᱟᱹ ᱠᱚᱣᱟᱜ ᱦᱚᱸ ᱠᱟᱱᱟ ᱟᱨ ᱳᱨᱟᱝ ᱠᱚᱣᱟᱜ ᱦᱚᱸ ᱠᱟᱱᱟ᱾ ᱦᱮᱸ, ᱛᱚ ᱵᱟᱱᱟ ᱦᱚᱲᱟᱜ ᱜᱮ, ᱢᱟᱱᱮ ᱵᱟᱱᱟᱨ ᱡᱟᱹᱛᱟᱜ ᱠᱟᱱ ᱨᱮᱦᱚᱸ, ᱢᱟᱱᱮ ᱱᱟᱹᱭᱦᱟᱹᱨ ᱯᱟᱦᱴᱟ ᱨᱮᱱᱟᱜ ᱫᱷᱚᱨᱚᱢ ᱠᱟᱱ ᱛᱟᱭᱟ᱾ ᱦᱮᱸ᱾ ᱦᱮᱸ, ᱟᱫᱚ ᱯᱟᱪᱷᱮ ᱚᱱᱟ ᱨᱮᱜᱮ ᱡᱳᱨᱮ ᱮᱢ ᱟᱠᱟᱫ ᱛᱮ, ᱢᱟᱱᱮ ᱱᱤᱡᱮ ᱴᱷᱮᱡ ᱦᱚᱸ ᱯᱨᱚᱛᱤᱥᱴᱷᱟᱭᱮᱫᱟᱭ ᱟᱨ ᱱᱤᱡᱮ ᱡᱟᱦᱟᱸ ᱥᱚᱢᱟᱡᱽ ᱨᱮᱱᱮ ᱞᱟᱹᱭᱟᱹᱜ ᱠᱟᱱᱟ, ᱟᱥᱚᱞ ᱨᱮ ᱠᱟᱱᱟᱭ ᱥᱮ ᱦᱟᱸᱜ ᱵᱟᱝ ᱠᱟᱱᱟᱭ, ᱚᱱᱟ ᱫᱚ ᱯᱨᱚᱥᱱᱚ ᱛᱟᱦᱮᱱ ᱠᱟᱱ ᱜᱮᱭᱟ᱾ ᱦᱮᱸ, ᱛᱟᱦᱞᱮ ᱟᱵᱚ ᱱᱚᱣᱟ ᱦᱚᱲ ᱦᱚᱯᱚᱱᱟᱜ ᱥᱚᱢᱟᱡᱽ ᱨᱮᱦᱚᱸ ᱚᱱᱟ ᱟᱭᱟᱜ ᱱᱟᱹᱭᱦᱟᱹᱨ ᱨᱮᱱᱟᱜ ᱫᱷᱚᱨᱚᱢᱮ ᱯᱨᱚᱛᱤᱥᱴᱷᱟ ᱞᱟᱹᱜᱤᱫᱚᱜ ᱠᱟᱱ ᱞᱮᱠᱟ ᱧᱮᱞᱚᱜ ᱠᱟᱱ ᱫᱚ᱾ ᱦᱮᱸ, ᱟᱫᱚ ᱟᱨ ᱢᱤᱫᱴᱤᱡ ᱧᱮᱞ ᱢᱮ, ᱚᱱᱠᱟᱱᱟᱜ ᱩᱫᱟᱦᱚᱨᱚᱱ᱾ ᱥᱟᱵ ᱢᱮ, ᱯᱚᱭᱨᱟᱱᱤ ᱥᱚᱨᱮᱱ᱾ ᱥᱚᱨᱮᱱ, ᱦᱮᱸ, ᱦᱮᱸ᱾ ᱥᱟᱱᱛᱟᱲ ᱴᱷᱮᱱᱮ ᱡᱟᱶᱟᱭ ᱞᱮᱱᱟ, ᱥᱟᱱᱛᱟᱲ ᱚᱲᱟᱜ ᱵᱟᱹᱜᱤ ᱠᱟᱛᱮ ᱞᱟᱲᱠᱟ ᱴᱷᱮᱱᱮ ᱡᱟᱶᱟᱭᱮᱱᱟ᱾ ᱟᱫᱚ ᱩᱲᱤᱥᱥᱟ ᱨᱮᱱ ᱵᱮᱥ ᱢᱤᱫᱴᱤᱡ ᱧᱩᱛᱩᱢᱟᱱ ᱜᱚᱢᱠᱮ, ᱢᱤᱫᱴᱤᱡ ᱯᱚᱫᱟᱫᱷᱤᱠᱟᱨᱤ ᱵᱮᱠᱛᱤ, ᱱᱩᱭᱮ ᱢᱮᱱ ᱠᱮᱫᱟ, ᱱᱤᱫᱟᱱᱮ ᱮᱢ ᱠᱮᱫᱟ ᱡᱮ ᱩᱱᱤ ᱫᱚᱵᱚᱱ ᱵᱷᱟᱸᱰᱟᱱᱮᱭᱟ᱾ ᱯᱚᱨᱟᱱᱤ ᱥᱚᱨᱮᱱ ᱫᱚ ᱱᱚᱰᱮ ᱨᱤᱭᱮᱠᱥᱚᱱ ᱠᱮᱫᱟ ᱡᱮ ᱪᱮᱫᱟᱜ ᱤᱧ ᱛᱚ ᱪᱷᱟᱹᱛᱤᱠ ᱴᱷᱮᱡ ᱫᱚ ᱵᱟᱹᱧ ᱡᱟᱶᱟᱭ ᱠᱟᱱᱟ᱾ ᱥᱟᱱᱛᱟᱲ ᱦᱚᱸ ᱥᱟᱨᱱᱟ ᱟᱨ ᱞᱟᱲᱠᱟ ᱦᱚᱸ ᱥᱟᱨᱱᱟ᱾ ᱛᱟᱦᱞᱮ ᱠᱷᱟᱡ ᱢᱤᱫ ᱫᱷᱚᱨᱚᱢ ᱨᱮᱜᱮ ᱛᱚ ᱢᱤᱱᱟᱹᱧᱟ᱾ ᱮᱠᱫᱚᱢ, ᱮᱠᱫᱚᱢ, ᱱᱚᱣᱟ ᱫᱚᱭ ᱞᱟᱹᱭ ᱠᱟᱫᱟ, ᱢᱤᱫ ᱫᱷᱚᱨᱚᱢ ᱨᱮᱜᱮ ᱛᱚᱧ ᱡᱟᱶᱟᱭ ᱠᱟᱱᱟ᱾ ᱢᱤᱫ ᱫᱷᱚᱨᱚᱢ ᱨᱮᱜᱮ ᱛᱚᱧ ᱡᱟᱶᱟᱭ ᱠᱟᱱᱟ᱾ ᱛᱟᱦᱞᱮ ᱤᱧ ᱫᱚ ᱚᱠᱟ ᱴᱷᱮᱡ ᱥᱚᱢᱟᱡᱽ ᱫᱚᱧ ᱵᱟᱹᱲᱤᱡ ᱠᱮᱫ ᱛᱟᱯᱮᱭᱟ? ᱟᱨ ᱢᱤᱫᱴᱤᱡ ᱠᱟᱛᱷᱟ ᱧᱮᱞ ᱢᱮ, ᱡᱟᱦᱟᱸᱭ ᱯᱨᱚᱛᱷᱚᱢ ᱢᱮᱱ ᱜᱟᱱᱚᱜᱼᱟ, ᱯᱨᱚᱛᱷᱚᱢ ᱡᱟᱦᱟᱸᱭ ᱢᱮᱱ ᱜᱟᱱᱚᱜᱼᱟ, ᱩᱱᱤ ᱫᱚ ᱡᱚᱭᱯᱟᱞ ᱥᱤᱝ ᱢᱩᱱᱰᱟᱹ, ᱢᱟᱱᱮ ᱟᱱᱩᱥᱴᱷᱟᱱᱤᱠ ᱡᱟᱦᱟᱸ ᱥᱟᱨᱱᱟ ᱯᱨᱚᱪᱟᱨ ᱨᱮᱭᱟᱜ ᱠᱟᱛᱷᱟ ᱜᱷᱳᱥᱚᱱᱟ ᱞᱮᱫᱼᱟ ᱥᱮ ᱞᱟᱹᱭ ᱞᱮᱫᱼᱟᱭ᱾ ᱚᱱᱟ ᱦᱤᱥᱟᱹᱵ ᱛᱮ ᱯᱨᱚᱛᱷᱚᱢ ᱤᱧ ᱢᱮᱱᱫᱟ᱾ ᱟᱪᱪᱷᱟ, ᱟᱪᱪᱷᱟ᱾ ᱟᱫᱚ ᱩᱱᱤ ᱧᱮᱞᱮ ᱢᱮ, ᱵᱟᱢᱵᱲᱮ ᱵᱟᱹᱦᱩᱭ ᱫᱚᱦᱚ ᱠᱮᱫᱮᱭᱟ᱾ ᱥᱩᱨᱮᱱᱫᱨᱚᱱᱟᱛᱷ, ᱨᱟᱥᱴᱨᱚᱜᱩᱨᱩ ᱥᱩᱨᱮᱱᱫᱨᱚᱱᱟᱛᱷ ᱵᱚᱱᱫᱳᱯᱟᱫᱽᱫᱷᱟᱭ ᱨᱮᱱ ᱵᱷᱟᱭᱡᱤ ᱛᱮᱫ ᱮ ᱵᱟᱯᱞᱟ ᱠᱮᱫᱮᱭᱟ᱾ ᱟᱪᱪᱷᱟ᱾ ᱠᱷᱟᱱ ᱧᱮᱞ ᱢᱮ, ᱩᱱ ᱢᱟᱨᱟᱝ ᱢᱤᱫᱴᱟᱡ ᱯᱷᱤᱜᱟᱨ, ᱡᱟᱦᱟᱸᱭ ᱟᱹᱫᱤᱵᱟᱹᱥᱤ ᱠᱚ ᱞᱟᱹᱜᱤᱫ ᱮ ᱩᱭᱦᱟᱹᱨ ᱵᱷᱟᱵᱽᱱᱟ ᱟᱠᱟᱫᱟ, ᱵᱷᱟᱹᱜᱤ ᱠᱟᱹᱢᱤ ᱟᱠᱟᱫᱟ, ᱩᱱᱤ ᱦᱚᱲ ᱧᱮᱞ ᱢᱮ, ᱟᱫ ᱩᱛᱟᱹᱨ ᱮᱱᱟᱭ᱾ ᱴᱷᱤᱠ, ᱴᱷᱤᱠ, ᱴᱷᱤᱠ᱾ ᱧᱮᱞ ᱢᱮ, ᱩᱱᱠᱩ ᱨᱮᱱ ᱵᱚᱝᱥᱚᱫᱷᱚᱨ ᱡᱟᱦᱟᱸᱭ, ᱩᱱᱠᱩ ᱛᱚ ᱯᱚᱨᱤᱪᱚᱭ ᱵᱟᱠᱚ ᱮᱢ ᱮᱫᱟ, ᱟᱞᱮ ᱫᱚ ᱢᱩᱱᱰᱟᱹ ᱠᱟᱱᱟᱞᱮ ᱢᱮᱱᱛᱮ᱾ ᱩᱱ ᱢᱟᱨᱟᱝ ᱯᱷᱤᱜᱟᱨ ᱧᱮᱞ ᱢᱮ, ᱵᱟᱢᱵᱲᱮ ᱟᱠᱚ ᱥᱚᱢᱟᱡᱽ ᱨᱮᱠᱚ, ᱟᱠᱚ ᱥᱚᱢᱟᱡᱽ ᱩᱛᱟᱹᱨ ᱠᱮᱫᱮᱭᱟᱠᱚ᱾ ᱟᱨ ᱩᱱᱠᱩ ᱨᱮᱱ ᱵᱚᱝᱥᱚᱫᱷᱚᱨ ᱱᱤᱛᱚᱜ ᱵᱟᱠᱚ ᱞᱟᱹᱞᱟᱹᱭ ᱠᱟᱱᱟ ᱡᱮ ᱟᱞᱮ ᱨᱮᱱ ᱫᱩᱫᱩ ᱵᱟᱭ ᱛᱟᱦᱮᱸ ᱠᱟᱱᱟ, ᱥᱮ ᱟᱞᱮ ᱨᱮᱱ ᱵᱟᱵᱟᱭ ᱛᱟᱦᱮᱸ ᱠᱟᱱᱟ, ᱥᱮ ᱦᱚᱯᱚᱱ ᱵᱟᱭ ᱛᱟᱦᱮᱸ ᱠᱟᱱᱟ, ᱵᱟᱠᱚ ᱞᱟᱹᱭ ᱮᱫᱟ᱾ ᱩᱱᱠᱩ ᱫᱚ ᱟᱫ ᱩᱛᱟᱹᱨ ᱮᱱᱟ ᱠᱚ᱾ ᱟᱫᱚ ᱯᱚᱨᱟᱱᱤ ᱥᱚᱨᱮᱱ ᱡᱟᱦᱟᱸ ᱩᱫᱟᱦᱚᱨᱚᱱᱮ ᱮᱢ ᱠᱮᱫᱟ, ᱡᱟᱶᱟᱭ ᱠᱟᱛᱮ, ᱟᱫᱚ ᱱᱤᱛᱚᱜ ᱡᱟᱦᱟᱸᱭ ᱠᱚᱠᱚ ᱢᱮᱢᱮᱱ ᱠᱟᱱᱟ ᱡᱮ ᱧᱩᱛᱩᱢ ᱜᱮᱛᱚ ᱚᱥᱩᱵᱤᱫᱷᱟ ᱫᱚ, ᱧᱩᱛᱩᱢ ᱜᱮᱛᱚ ᱚᱥᱩᱵᱤᱫᱷᱟ ᱫᱚ ᱪᱮᱫ, ᱱᱚᱝᱠᱟᱭ ᱫᱟᱠᱚ᱾ ᱟᱫᱚ ᱛᱟᱦᱞᱮ ᱜᱟᱯᱟ ᱫᱤᱱ ᱦᱤᱞᱳᱜ, ᱦᱟᱯᱮᱱ ᱫᱤᱱ ᱦᱤᱞᱳᱜ ᱡᱩᱫᱤ ᱢᱤᱫᱴᱤᱡ ᱞᱟᱲᱠᱟ ᱥᱮ ᱳᱨᱟᱝ ᱥᱮ ᱢᱩᱱᱰᱟᱹ ᱵᱟᱹᱦᱩᱭ ᱫᱚᱦᱚ ᱠᱮᱫᱮᱭᱟ, ᱥᱮ ᱵᱟᱹᱦᱩ, ᱠᱩᱲᱤ ᱜᱤᱫᱟᱹᱨ ᱚᱸᱰᱮᱭ ᱜᱚᱝ ᱮᱱᱟ᱾ ᱜᱚᱝ ᱮᱱᱟ, ᱦᱳᱭ᱾ ᱟᱫᱚ ᱩᱱᱠᱩ ᱦᱚᱸ ᱛᱟᱦᱞᱮ ᱠᱚ ᱢᱮᱱᱟ ᱡᱮ ᱥᱟᱞᱠᱷᱟᱱ ᱢᱩᱨᱢᱩᱣᱟᱜ ᱪᱮᱫ ᱵᱟᱝ ᱪᱤᱠᱟᱹᱣ ᱠᱟᱱᱟ, ᱯᱚᱨᱟᱱᱤ ᱥᱚᱨᱮᱱᱟᱜ ᱪᱮᱫ ᱵᱟᱝ ᱪᱤᱠᱟᱹᱣ ᱠᱟᱱᱟ᱾ ᱢᱤᱫ ᱫᱷᱚᱨᱚᱢ ᱨᱮᱜᱮ ᱛᱚ, ᱦᱳᱭ᱾ ᱥᱚᱢᱟᱡᱽ ᱵᱟᱹᱲᱤᱡᱚᱜᱼᱟ ᱪᱮᱫᱟᱜ? ᱱᱚᱣᱟ ᱥᱚᱞᱚᱢ ᱞᱚᱴᱚᱢ ᱦᱩᱭ ᱫᱟᱲᱮᱭᱟᱜᱼᱟ᱾ ᱴᱷᱤᱠ, ᱴᱷᱤᱠ᱾ ᱢᱟᱱᱮ ᱩᱱᱫᱤᱱ ᱠᱷᱚᱱ ᱡᱟᱦᱟᱸ ᱟᱵᱚᱣᱟᱜ ᱦᱮᱡ ᱟᱹᱜᱩ ᱟᱠᱟᱱ ᱥᱮ ᱥᱟᱵ ᱫᱚᱦᱚ ᱠᱟᱫᱟ ᱵᱚᱱ, ᱢᱟᱱᱮ ᱥᱚᱢᱟᱡᱽ ᱨᱮ ᱵᱟᱹᱲᱤᱡ ᱵᱟᱹᱲᱤᱡ ᱢᱮᱱᱛᱮ ᱞᱮᱠᱷᱟᱣ ᱟᱠᱟᱱᱟ᱾ ᱥᱟᱨᱱᱟ ᱫᱷᱚᱨᱚᱢ ᱡᱚᱛᱚ ᱦᱚᱲ ᱵᱚᱱ ᱢᱟᱱᱟᱣ ᱞᱮᱠᱷᱟᱡ, ᱡᱚᱛᱚ ᱟᱹᱫᱤᱵᱟᱹᱥᱤ, ᱡᱚᱛᱚ ᱦᱚᱲ ᱦᱚᱯᱚᱱ, ᱛᱟᱦᱚᱞᱮ ᱱᱚᱜᱼᱚ ᱱᱚᱣᱟ ᱡᱟᱦᱟᱸ ᱵᱟᱹᱲᱤᱡ ᱩᱱᱫᱤᱱ ᱞᱮᱠᱷᱟᱜ ᱠᱟᱱ ᱛᱟᱦᱮᱸᱫ, ᱚᱱᱟ ᱫᱚ ᱵᱮᱥ ᱢᱮᱱᱛᱮ ᱱᱤᱛᱚᱜ ᱥᱚᱢᱟᱡᱽ ᱨᱮ ᱵᱚᱞᱚᱱᱟ, ᱟᱨ ᱪᱮᱫ, ᱢᱟᱱᱮ, ᱮᱠᱥᱮᱯᱴ ᱟᱵᱚᱱ, ᱜᱨᱚᱦᱚᱱ ᱟᱵᱚᱱ, ᱱᱚᱝᱠᱟ ᱢᱤᱫᱴᱤᱡ ᱵᱚᱛᱚᱨᱟᱱᱟᱜ ᱡᱤᱱᱤᱥ ᱧᱮᱞᱚᱜ ᱠᱟᱱᱟ᱾ ᱱᱚᱝᱠᱟᱱ ᱢᱤᱫᱴᱤᱡ ᱵᱷᱚᱵᱤᱥᱥᱚᱛ ᱨᱮ ᱱᱚᱜᱼᱚ ᱱᱚᱝᱠᱟ ᱦᱩᱭ ᱫᱟᱲᱮᱭᱟᱜᱼᱟ᱾ ᱟᱨ ᱱᱚᱣᱟ ᱫᱚ ᱫᱷᱚᱨᱚᱢ ᱢᱤᱫ ᱞᱮᱱᱠᱷᱟᱡ ᱫᱚ, ᱥᱟᱹᱨᱤ ᱥᱟᱹᱨᱤ ᱜᱮ ᱫᱷᱚᱨᱚᱢ ᱢᱤᱫ ᱞᱮᱱᱠᱷᱟᱡ ᱡᱟᱶᱟᱭ ᱥᱮ ᱵᱟᱹᱦᱩ ᱟᱹᱜᱩ ᱨᱮᱭᱟᱜ ᱫᱚ ᱟᱯᱚᱛᱛᱤ ᱨᱮᱭᱟᱜ ᱠᱟᱛᱷᱟ ᱫᱚ ᱵᱟᱝ ᱠᱟᱛᱷᱟ ᱵᱟᱝ ᱛᱟᱦᱮᱱ ᱠᱟᱱᱟ, ᱦᱳᱭ᱾ ᱛᱟᱦᱞᱮ ᱱᱚᱜᱼᱚ ᱱᱚᱰᱮ ᱜᱮ ᱟᱵᱚ ᱥᱟᱹᱨᱤ ᱫᱷᱚᱨᱚᱢ ᱦᱚᱲᱟᱜ ᱫᱚ ᱱᱚᱜᱼᱚ ᱱᱚᱣᱟ ᱠᱚ ᱠᱷᱟᱹᱛᱤᱨ ᱜᱮ ᱢᱤᱫᱴᱤᱡ ᱟᱯᱚᱛᱛᱤ ᱫᱚ ᱢᱮᱱᱟᱜᱼᱟ᱾ ᱦᱮᱸ, ᱟᱨᱚ ᱱᱚᱰᱮᱧ ᱡᱩᱴᱤᱡ ᱮᱫᱟ ᱜᱮ, ᱥᱩᱫᱷᱩ ᱱᱚᱣᱟ ᱢᱚᱛᱚ ᱫᱚ ᱵᱟᱝ, ᱱᱚᱣᱟ ᱫᱷᱚᱨᱚᱢ ᱧᱩᱛᱩᱢ ᱨᱮᱦᱚᱸ ᱟᱠᱚ ᱡᱟᱦᱟᱸ ᱠᱚ ᱵᱟᱠᱷᱟᱭᱮᱫᱟ, ᱟᱯᱚᱛᱛᱤ ᱫᱚ ᱟᱹᱰᱤ ᱰᱷᱮᱨ ᱜᱮ ᱢᱮᱱᱟᱜᱼᱟ᱾ ᱱᱚᱣᱟ ᱠᱚᱢᱟ ᱠᱟᱱ ᱜᱮ, ᱱᱚᱣᱟ ᱥᱟᱶᱛᱮ ᱦᱚᱸ ᱟᱨᱚ ᱟᱹᱰᱤ ᱰᱷᱮᱨ ᱢᱮᱱᱟᱜᱼᱟ᱾ ᱡᱟᱦᱟᱸ ᱫᱚ ᱥᱟᱹᱨᱤ ᱫᱚ ᱟᱠᱚ ᱫᱚ ᱜᱩᱱ ᱠᱚ ᱢᱮᱛᱟᱜ ᱠᱟᱱᱟ᱾ ᱟᱫᱚ ᱯᱚᱨᱮ ᱱᱟᱦᱟᱜ ᱡᱟᱦᱟᱸ ᱛᱤᱥ ᱞᱟᱝ ᱜᱟᱞᱢᱟᱨᱟᱣᱟ, ᱛᱮᱦᱮᱧ ᱥᱚᱢᱚᱭᱚᱜ ᱠᱟᱱᱟ ᱞᱟᱝ ᱥᱮ ᱵᱟᱝ? ᱵᱟᱝ, ᱵᱟᱝ, ᱱᱤᱛᱚᱜ ᱜᱮ ᱦᱟᱸᱜ ᱚᱱᱟ ᱨᱮᱱᱟᱜ ᱩᱛᱛᱚᱨ ᱫᱚ ᱱᱤᱛᱚᱜ ᱜᱮ ᱦᱩᱭᱩᱜᱼᱟ᱾ ᱟᱪᱪᱷᱟ, ᱦᱟᱸᱰᱮᱧ ᱡᱩᱴᱤᱡ ᱟᱛᱟᱢ ᱠᱟᱱᱟ, ᱦᱟᱱᱮᱧ ᱞᱟᱹᱭᱮᱫ ᱛᱟᱦᱮᱸᱱ ᱚᱸᱰᱮ, ᱡᱮᱢᱚᱱ ᱞᱟᱝ ᱞᱟᱹᱭ ᱠᱮᱫᱟᱢ ᱥᱮ ᱞᱟᱹᱭ ᱠᱮᱫᱟ ᱞᱟᱝ, ᱥᱟᱨᱱᱟ ᱢᱟᱭᱭᱟ ᱚᱸᱰᱮ ᱯᱩᱡᱟᱹᱣᱟᱭ ᱫᱚᱨᱠᱟᱨ, ᱥᱟᱨᱱᱟ ᱫᱷᱚᱨᱚᱢ ᱠᱷᱟᱱ᱾ ᱛᱟᱦᱞᱮ ᱱᱚᱰᱮ ᱚᱱᱟ ᱥᱟᱶᱛᱮ ᱦᱚᱸ ᱱᱚᱣᱟ ᱞᱟᱹᱭᱚᱜᱼᱟ, ᱡᱩᱫᱤ ᱥᱟᱨᱱᱟ ᱫᱷᱚᱨᱚᱢ ᱠᱟᱱ ᱜᱮᱭᱟ ᱟᱵᱚ ᱦᱚᱲ ᱦᱚᱯᱚᱱᱟᱜ, ᱟᱹᱫᱤᱵᱟᱹᱥᱤᱭᱟᱜ, ᱛᱟᱦᱞᱮ ᱚᱱᱟ ᱦᱤᱛᱟᱹᱞ ᱯᱩᱛᱷᱤ ᱨᱮᱦᱚᱸ ᱥᱟᱨᱱᱟ ᱢᱟᱭᱭᱟᱣᱟᱜ ᱥᱛᱷᱟᱱ ᱥᱮ ᱩᱱᱤᱭᱟᱜ ᱴᱷᱟᱶ ᱛᱟᱦᱮᱱ ᱞᱟᱹᱠᱛᱤ ᱛᱟᱦᱮᱸ ᱞᱮᱱᱟ ᱥᱮ ᱱᱤᱛᱚᱜ ᱦᱚᱸ ᱢᱮᱱᱟᱜᱼᱟ᱾ ᱟᱫᱚ ᱚᱱᱟ ᱛᱤᱥ ᱱᱟᱦᱟᱜ ᱠᱚ ᱥᱚᱝᱥᱳᱫᱷᱚᱱᱮᱫ ᱛᱟᱵᱚᱱᱟ, ᱚᱱᱟ ᱛᱟᱺᱜᱤ ᱛᱟᱲᱟᱜ ᱨᱮ, ᱟᱸᱥ ᱨᱮᱵᱚᱱ ᱛᱟᱦᱮᱱ ᱠᱟᱱ ᱞᱮᱠᱟᱧ ᱢᱚᱱᱮᱭᱮᱫᱟ᱾ ᱢᱟᱱᱮ, ᱱᱟᱯᱟᱭᱚᱜᱼᱟ ᱡᱟᱹᱱᱤᱡ ᱚᱱᱟ ᱡᱩᱫᱤ ᱠᱚ ᱫᱷᱚᱨᱢᱮᱥ, ᱮᱭ ᱥᱟᱨᱱᱟ ᱢᱟᱭᱭᱟ, ᱱᱩᱠᱩ ᱠᱚᱣᱟᱜ ᱦᱚᱸ ᱦᱤᱛᱟᱹᱞ ᱨᱮ ᱴᱷᱟᱶ ᱧᱟᱢ ᱢᱟᱠᱚ᱾ ᱚᱱᱟ ᱮᱰᱤᱥᱚᱱ ᱛᱤᱥ ᱠᱚ ᱚᱰᱚᱠ ᱮᱫᱟ, ᱚᱱᱟ ᱛᱟᱺᱜᱤ ᱛᱟᱲᱟᱜ ᱨᱮ ᱛᱟᱦᱮᱱ ᱠᱟᱱᱟ ᱵᱚᱱ ᱢᱮᱱᱛᱮ ᱟᱸᱥ ᱤᱧ ᱫᱚᱦᱚᱭᱮᱫᱟ᱾ ᱢᱟ, ᱯᱚᱨᱮᱱᱟᱜ ᱯᱚᱭᱮᱱᱴ ᱨᱮ ᱡᱟᱦᱟᱸᱭ ᱜᱚᱢᱠᱮ ᱠᱚᱠᱚ ᱞᱟᱹᱭᱮᱫᱼᱟ ᱡᱮ ᱥᱟᱹᱨᱤ ᱫᱚ ᱜᱩᱱ ᱠᱟᱱᱟ ᱟᱨ ᱥᱟᱨᱱᱟ ᱫᱚ ᱫᱷᱚᱨᱚᱢ ᱠᱟᱱᱟ᱾ ᱟᱫᱚ ᱤᱧ ᱩᱱᱠᱩ ᱜᱚᱢᱠᱮ ᱴᱷᱮᱡ ᱢᱤᱫᱴᱤᱡ ᱢᱮᱱ ᱛᱮᱭᱟᱜ ᱛᱤᱧ ᱫᱚ ᱱᱚᱣᱟ, ᱵᱤᱥᱥᱚ ᱨᱮ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱚᱠᱟᱴᱟᱜ ᱫᱷᱚᱨᱚᱢ ᱨᱮᱭᱟᱜ ᱜᱩᱱ ᱵᱟᱝ ᱥᱟᱹᱨᱤᱭᱟ? ᱮᱠᱫᱚᱢ᱾ ᱱᱚᱣᱟ ᱡᱟᱦᱟᱸᱭ ᱠᱚ ᱞᱟᱹᱭ ᱫᱟᱲᱮᱭᱟᱜᱼᱟ? ᱱᱚᱣᱟ ᱠᱟᱛᱷᱟ ᱨᱮᱱᱟᱜ ᱞᱟᱹᱭ, ᱡᱩᱫᱤ ᱞᱟᱹᱭ ᱠᱚ ᱪᱟᱞᱟᱜᱼᱟ, ᱛᱟᱦᱚᱞᱮ ᱠᱷᱟᱡ ᱟᱠᱚᱣᱟᱜ ᱠᱟᱛᱷᱟ ᱵᱷᱩᱞ ᱠᱚ ᱨᱚᱲ ᱮᱫᱟ, ᱱᱚᱣᱟ ᱯᱨᱚᱢᱟᱱᱚᱜᱼᱟ᱾ ᱠᱟᱨᱚᱱ ᱦᱩᱭᱩᱜ ᱠᱟᱱᱟ, ᱟᱠᱚ ᱫᱚᱠᱚ ᱞᱟᱹᱭᱟᱜ ᱠᱟᱱᱟ, ᱥᱟᱨᱱᱟ ᱫᱷᱚᱨᱚᱢ ᱨᱮᱱᱟᱜ ᱜᱩᱱ ᱠᱟᱱᱟ ᱥᱟᱹᱨᱤ᱾ ᱛᱟᱦᱚᱞᱮ ᱱᱚᱣᱟ ᱠᱟᱛᱷᱟ ᱠᱷᱚᱡ ᱵᱩᱡᱷᱟᱹᱜ ᱠᱟᱱᱟ, ᱮᱴᱟᱜ ᱡᱟᱦᱟᱸ ᱛᱤᱱᱟᱹᱜ ᱱᱚᱣᱟ ᱵᱤᱥᱥᱚ ᱨᱮ ᱫᱷᱚᱨᱚᱢ ᱢᱮᱱᱟᱜᱼᱟ, ᱦᱮᱸ, ᱚᱱᱟ ᱫᱷᱚᱨᱚᱢ ᱠᱚᱨᱮᱱᱟᱜ ᱜᱩᱱ ᱫᱚ ᱥᱟᱹᱨᱤ ᱫᱚ ᱵᱟᱠᱚ ᱢᱮᱛᱟᱜ ᱠᱟᱱᱟ᱾ ᱟᱠᱚᱣᱟᱜ ᱥᱟᱨᱱᱟ ᱫᱷᱚᱨᱚᱢ ᱨᱮᱱᱟᱜ ᱜᱩᱱ ᱥᱟᱹᱨᱤ ᱢᱮᱱᱛᱮ ᱠᱚ ᱪᱷᱟᱹᱴᱭᱟᱹᱨ ᱮᱫᱟ ᱥᱮ ᱟᱵᱚ ᱦᱚᱲ ᱠᱚᱴᱷᱮᱱ ᱠᱚ ᱞᱟᱹᱭ ᱯᱟᱥᱱᱟᱣ ᱮᱫᱟ, ᱡᱟᱦᱟᱸ ᱫᱚ ᱢᱟᱱᱮ ᱵᱤᱵᱷᱨᱟᱱᱛᱤᱠᱚᱨ ᱢᱤᱫᱴᱤᱡ, ᱦᱮᱸ, ᱢᱟᱱᱮ ᱮᱲᱮ ᱜᱮᱭᱟ, ᱵᱷᱩᱞ ᱢᱤᱫᱴᱤᱡ ᱠᱟᱛᱷᱟ ᱠᱚ ᱯᱨᱚᱪᱟᱨ ᱮᱫᱟ᱾ ᱢᱟ ᱞᱟᱹᱭ ᱛᱟᱞᱟᱝ ᱢᱮ᱾ ᱦᱮᱸ, ᱠᱟᱛᱷᱟ ᱫᱚ ᱦᱩᱭᱩᱜ ᱠᱟᱱᱟ ᱱᱚᱣᱟ, ᱡᱟᱦᱟᱸ ᱠᱚ ᱢᱮᱱᱮᱫᱼᱟ ᱥᱟᱹᱨᱤ ᱫᱚ ᱜᱩᱱ ᱠᱟᱱᱟ, ᱟᱫᱚ ᱱᱚᱰᱮ ᱤᱧ ᱩᱱᱠᱩ ᱴᱷᱮᱡ ᱡᱳᱨ ᱜᱚᱞᱟ ᱛᱤᱧ ᱢᱮᱱᱮᱫᱼᱟ ᱥᱮ ᱪᱮᱞᱮᱧᱡᱽ ᱮᱫᱟᱹᱧ, ᱵᱤᱥᱥᱚ ᱨᱮ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱚᱠᱟᱴᱟᱜ ᱫᱷᱚᱨᱚᱢ ᱫᱚ ᱵᱟᱝ, ᱫᱷᱚᱨᱚᱢ ᱨᱮᱭᱟᱜ ᱜᱩᱱ ᱵᱟᱝ ᱥᱟᱹᱨᱤᱭᱟ? ᱱᱚᱣᱟ ᱠᱚ ᱞᱟᱹᱭ ᱢᱟᱥᱮ᱾ ᱤᱧ ᱫᱚ ᱥᱟᱨᱱᱟ ᱫᱷᱚᱨᱚᱢ ᱦᱚᱸ ᱜᱩᱱ ᱵᱟᱝ ᱥᱟᱹᱨᱤᱭᱟ, ᱱᱚᱣᱟ ᱠᱟᱛᱷᱟ ᱫᱚ ᱵᱟᱹᱧ ᱢᱮᱱᱮᱫᱟ᱾ ᱡᱟᱦᱟᱸᱭᱟᱜ ᱠᱟᱱᱟ, ᱩᱱᱠᱩ ᱫᱚ ᱥᱟᱹᱨᱤ ᱜᱮ᱾ ᱟᱪᱪᱷᱟ, ᱱᱚᱰᱮ ᱢᱤᱫᱴᱤᱡ ᱢᱟᱨᱟᱝ ᱠᱩᱠᱞᱤ ᱨᱟᱠᱟᱵ ᱠᱟᱱᱟ ᱱᱟᱦᱟᱜ ᱱᱚᱝᱠᱟ, ᱡᱮ ᱪᱮᱫᱟᱜ ᱱᱚᱝᱠᱟ ᱠᱚ ᱢᱮᱱ ᱞᱟᱹᱜᱤᱫᱚᱜ ᱠᱟᱱᱟ ᱱᱩᱠᱩ? ᱢᱟᱱᱮ, ᱫᱷᱚᱨᱚᱢ ᱨᱮᱱᱟᱜ ᱜᱩᱱ ᱯᱟᱸᱡᱟ ᱫᱚ ᱪᱮᱫᱟᱜ ᱠᱚ ᱪᱷᱩᱴᱟᱹᱣ ᱮᱱ ᱛᱟᱵᱚᱱᱟ? ᱢᱟᱱᱮ, ᱫᱷᱚᱨᱚᱢ ᱨᱮᱱᱟᱜ ᱜᱩᱱ ᱫᱚ ᱥᱟᱹᱨᱤ ᱠᱟᱱᱟ, ᱛᱟᱦᱚᱞᱮ ᱫᱷᱚᱨᱚᱢ ᱨᱮᱱᱟᱜ ᱜᱩᱱ ᱫᱚ ᱮᱲᱮ ᱱᱚᱝᱠᱟ ᱦᱚᱸ ᱛᱟᱦᱮᱸ ᱫᱟᱲᱮᱭᱟᱜᱼᱟ? ᱢᱟᱱᱮ, ᱱᱚᱣᱟ ᱠᱩᱠᱞᱤ ᱪᱮᱫᱟᱜ ᱨᱟᱠᱟᱵ ᱮᱱᱟ ᱱᱚᱰᱮ ᱫᱷᱚᱨᱚᱢ ᱨᱮ, ᱫᱷᱚᱨᱚᱢ ᱨᱮᱱᱟᱜ? ᱦᱮᱸ, ᱫᱷᱚᱨᱚᱢ ᱨᱮᱭᱟᱜ ᱮᱲᱮ ᱛᱮᱫ ᱛᱟᱦᱮᱱᱟ᱾ ᱚᱱᱟ ᱜᱮᱛᱚ ᱯᱨᱚᱢᱟᱱᱚᱜ ᱠᱟᱱᱟ, ᱢᱟᱱᱮ, ᱛᱟᱦᱚᱞᱮ ᱱᱩᱠᱩ ᱛᱤᱱᱟᱹᱜ ᱱᱚᱞᱮᱡᱽ ᱢᱮᱱᱟᱜ ᱛᱟᱠᱚᱣᱟ, ᱛᱤᱱᱟᱹᱜ ᱜᱮᱭᱟᱱ ᱢᱮᱱᱟᱜ ᱛᱟᱠᱚᱣᱟ ᱫᱷᱚᱨᱚᱢ ᱪᱮᱛᱟᱱ ᱨᱮ? ᱦᱮᱸ, ᱟᱨ ᱢᱤᱫᱴᱤᱡ ᱠᱟᱛᱷᱟ ᱧᱮᱞ ᱢᱮ, ᱯᱨᱚᱛᱮᱠᱴᱤ ᱫᱷᱚᱨᱚᱢ ᱨᱮᱭᱟᱜ ᱢᱤᱫ ᱡᱟᱭᱜᱟ ᱨᱮᱜᱮ ᱢᱤᱞ ᱢᱮᱱᱟᱜᱼᱟ᱾ ᱵᱤᱥᱥᱚ ᱨᱮ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱢᱤᱫᱴᱤᱡ ᱡᱟᱭᱜᱟ ᱨᱮᱜᱮ ᱢᱤᱞ ᱢᱮᱱᱟᱜᱼᱟ᱾ ᱚᱱᱟ ᱫᱚ ᱚᱠᱟᱴᱟᱜ ᱢᱤᱞ ᱢᱮᱱᱟᱜᱼᱟ? ᱡᱮ ᱥᱟᱹᱨᱤ ᱜᱚᱵᱮᱥᱚᱱᱟ, ᱥᱟᱹᱨᱤ ᱚᱱᱩᱥᱚᱱᱫᱷᱟᱱ ᱥᱮ ᱥᱟᱹᱨᱤ ᱥᱮ ᱥᱨᱤᱥᱴᱤᱠᱚᱨᱛᱟ ᱧᱟᱢᱮ ᱡᱟᱦᱟᱸᱭ ᱥᱚᱛᱭᱮ ᱥᱟᱹᱨᱤᱭᱟ᱾ ᱥᱟᱹᱨᱤ ᱢᱮᱱᱛᱮ ᱫᱚ ᱡᱟᱦᱟᱸᱭ ᱦᱚᱭ ᱵᱟᱹᱱᱩᱜ ᱛᱟᱭᱟ, ᱵᱮᱭ ᱵᱟᱹᱱᱩᱜ ᱛᱟᱭᱟ, ᱡᱚᱱᱢᱚ ᱵᱟᱹᱱᱩᱜ ᱛᱟᱭᱟ, ᱢᱨᱤᱛᱛᱩ ᱵᱟᱹᱱᱩᱜ ᱛᱟᱭᱟ᱾ ᱟᱫᱤ ᱚᱱᱚᱱᱛᱚ᱾ ᱱᱩᱜᱼᱩ ᱱᱩᱭ ᱯᱟᱸᱡᱟ ᱧᱟᱢᱮ ᱥᱮ ᱚᱱᱩᱥᱚᱱᱫᱷᱟᱱ, ᱚᱱᱟ ᱞᱟᱹᱜᱤᱫ ᱜᱮ ᱫᱤᱠᱩ ᱦᱚᱲ ᱫᱚ ᱵᱤᱵᱷᱤᱱᱱᱚ ᱯᱚᱱᱛᱷᱟ, ᱚᱠᱚᱭ ᱫᱚ ᱡᱳᱜᱽ ᱵᱮᱭᱟᱢ, ᱚᱠᱚᱭ ᱫᱚ ᱥᱟᱝᱠᱷᱚ ᱫᱚᱨᱥᱚᱱ ᱯᱟᱲᱦᱟᱣ ᱠᱟᱛᱮ, ᱚᱠᱚᱭ ᱫᱚ ᱦᱚᱨᱤ ᱱᱟᱢ ᱠᱟᱛᱮ, ᱱᱟᱱᱟ ᱦᱩᱱᱟᱹᱨ ᱠᱟᱛᱮ᱾ ᱴᱷᱤᱠ, ᱴᱷᱤᱠ᱾ ᱱᱚᱰᱮ ᱠᱟᱹᱴᱤᱡ ᱤᱧ ᱞᱟᱹᱭᱟᱢ ᱨᱮᱜᱮ ᱛᱟᱦᱞᱮ᱾ ᱫᱚᱨᱥᱚᱱ ᱯᱟᱲᱦᱟᱣ ᱦᱩᱭ ᱟᱠᱟᱱ ᱛᱮ, ᱢᱟᱱᱮ ᱱᱮᱭ ᱫᱚᱨᱥᱚᱱ, ᱦᱮᱸ, ᱱᱮᱭ ᱯᱷᱤᱞᱳᱡᱚᱯᱷᱤ ᱠᱚ ᱢᱮᱛᱟ ᱠᱚᱣᱟ᱾ ᱥᱚᱢᱯᱨᱚᱫᱟᱭ ᱦᱚᱸᱠᱚ ᱢᱮᱛᱟ ᱠᱚ ᱜᱮᱭᱟ᱾ ᱱᱩᱠᱩ ᱠᱚ ᱢᱮᱱᱫᱟ ᱟᱠᱚᱣᱟᱜ 16ᱴᱤ ᱛᱚᱛᱛᱚ ᱢᱮᱱᱟᱜᱼᱟ, ᱚᱱᱟ ᱛᱚᱛᱛᱚ ᱨᱮᱱᱟᱜ ᱜᱮᱭᱟᱱ ᱦᱩᱭ ᱞᱮᱱ ᱠᱷᱟᱡ ᱜᱮ ᱟᱢ ᱫᱚ ᱢᱩᱠᱛᱤᱢ ᱧᱟᱢᱟ ᱥᱮ ᱩᱱᱤ ᱴᱷᱮᱡ ᱮᱢ ᱥᱮᱴᱮᱨᱚᱜᱼᱟ, ᱦᱮᱸ᱾ ᱟᱪᱪᱷᱟ, ᱥᱟᱝᱠᱷᱚ ᱡᱳᱜᱽ, ᱚᱱᱟ ᱫᱚ ᱵᱟᱱᱟᱨ ᱢᱤᱫ ᱥᱟᱶᱛᱮ ᱢᱮᱥᱟ ᱠᱟᱛᱮ ᱚᱱᱮ ᱚᱱᱠᱟᱱ ᱡᱳᱜᱽ ᱵᱮᱭᱟᱢ, ᱚᱸᱰᱮ ᱢᱤᱫᱴᱤᱡ ᱪᱟᱸᱫᱚ ᱵᱚᱸᱜᱟ ᱴᱷᱟᱶ ᱢᱮᱱᱟᱜᱼᱟ, ᱢᱮᱱᱟᱜ ᱫᱚ, ᱚᱱᱟ ᱠᱚ ᱛᱟᱞᱟᱛᱮ ᱚᱸᱰᱮᱢ ᱥᱮᱴᱮᱨᱚᱜ ᱠᱟᱱᱟ᱾ ᱱᱚᱜᱼᱚ ᱱᱚᱝᱠᱟᱱᱟᱜ ᱡᱚᱛᱚ ᱦᱚᱲᱟᱜ ᱜᱮ ᱚᱱᱠᱟᱱ ᱠᱟᱛᱷᱟ ᱠᱚ ᱞᱟᱹᱭ ᱠᱟᱫᱟ, ᱟᱢ ᱡᱟᱦᱟᱸᱢ ᱞᱟᱹᱭᱮᱫ ᱛᱟᱞᱟᱝᱟ᱾ ᱦᱮᱸ, ᱡᱟᱦᱟᱸᱭ ᱫᱚ ᱮᱠᱢᱟᱛᱨᱚ ᱪᱟᱨᱵᱟᱠ ᱵᱮᱛᱤᱛᱚ ᱡᱟᱦᱟᱸ ᱛᱤᱱᱟᱹᱜ ᱫᱚᱨᱥᱚᱱ ᱢᱮᱱᱟᱜᱼᱟ, ᱯᱨᱚᱛᱛᱮᱠᱴᱤ ᱫᱚᱨᱥᱚᱱ ᱨᱮᱭᱟᱜ ᱢᱩᱞ ᱠᱟᱛᱷᱟ ᱜᱮ ᱦᱩᱭᱩᱜ ᱠᱟᱱᱟ ᱥᱚᱛᱛᱟᱱᱩᱥᱚᱱᱫᱷᱟᱱ ᱠᱚᱨᱟ᱾ ᱥᱟᱹᱨᱤ ᱯᱟᱸᱡᱟ᱾ ᱛᱟᱦᱞᱮ ᱥᱟᱹᱨᱤᱭᱟᱭ ᱚᱠᱚᱭ? ᱡᱟᱦᱟᱸᱭ ᱫᱚᱭ ᱡᱟᱱᱟᱢ ᱟᱠᱟᱫ, ᱮᱢ ᱟᱠᱟᱫ ᱢᱮ᱾ ᱟᱵᱚ ᱫᱚ ᱯᱩᱱᱚᱨᱡᱚᱱᱢᱚ ᱵᱟᱫ ᱨᱮ ᱵᱤᱥᱥᱟᱥᱤ ᱢᱮᱱᱟᱜᱼᱟ᱾ ᱯᱩᱱᱚᱨᱡᱚᱱᱢᱚ ᱫᱚ, ᱟᱪᱪᱷᱟ, ᱯᱩᱱᱚᱨᱡᱚᱱᱢᱚ ᱫᱚ ᱪᱮᱫ ᱵᱩᱡᱷᱟᱹᱜ ᱠᱟᱱᱟ? ᱟᱵᱚ ᱫᱚ ᱯᱩᱱᱚᱨᱡᱚᱱᱢᱚ ᱢᱮᱱᱛᱮ ᱫᱚ ᱦᱟᱱᱟ ᱞᱟᱦᱟ ᱢᱤᱫᱴᱤᱡ ᱵᱷᱤᱰᱤᱭᱳ ᱨᱮ ᱫᱚᱨᱥᱚᱱ ᱞᱟᱹᱭᱛᱮ ᱡᱮ ᱦᱤᱞᱳᱜ ᱟᱞᱳᱪᱚᱱᱟ ᱦᱩᱭᱮᱱ, ᱦᱮᱸ, ᱦᱮᱸ, ᱜᱟᱞᱢᱟᱨᱟᱣ ᱞᱮᱫᱟᱞᱟᱝ, ᱟᱫᱚ ᱟᱹᱰᱤ ᱦᱚᱲ ᱵᱟᱠᱚ ᱵᱩᱡᱽ᱾ ᱢᱤᱫᱴᱤᱡ ᱩᱫᱟᱦᱚᱨᱚᱱ ᱯᱨᱚᱛᱷᱚᱢ ᱨᱮᱜᱤᱧ ᱮᱢᱟᱫ ᱛᱟᱦᱮᱱᱟ ᱟᱨ ᱥᱮᱥ ᱚᱸᱰᱮ ᱜᱤᱧ ᱥᱮᱥ ᱟᱠᱟᱫᱟ, ᱡᱟᱦᱟᱸ ᱴᱷᱮᱡ ᱤᱧ ᱮᱦᱚᱵ ᱞᱮᱫᱟ᱾ ᱩᱫᱟᱦᱚᱨᱚᱱ᱾ ᱦᱮᱸ, ᱦᱮᱸ, ᱟᱹᱪᱩᱨ ᱵᱤᱦᱩᱨ, ᱢᱟᱱᱮ, ᱦᱮᱸ, ᱦᱮᱸ, ᱟᱹᱪᱩᱨ ᱵᱤᱦᱩᱨ ᱵᱷᱟᱵᱽᱛᱮ ᱡᱟᱱᱟᱢᱚᱜ ᱠᱟᱱᱟ ᱵᱚᱱ ᱟᱨᱚ, ᱦᱮᱸ, ᱢᱟᱱᱮ, ᱵᱚᱸᱜᱟ ᱫᱤᱥᱚᱢ ᱪᱟᱞᱟᱜ ᱠᱟᱱᱟ ᱠᱚ ᱡᱟᱦᱟᱸᱭ ᱦᱟᱲᱟᱢ ᱵᱩᱲᱦᱤ ᱠᱟᱛᱮᱫ, ᱟᱨᱚ ᱡᱟᱱᱟᱢ ᱨᱩᱣᱟᱹᱲᱚᱜ ᱠᱟᱱᱟ ᱠᱚ, ᱱᱚᱜᱼᱚ ᱱᱚᱣᱟ ᱜᱮᱛᱚ ᱯᱩᱱᱚᱨᱡᱚᱱᱢᱚ ᱫᱚ, ᱢᱟᱱᱮ ᱫᱚᱦᱲᱟ ᱡᱟᱱᱟᱢ᱾ ᱦᱮᱸ᱾ ᱴᱷᱤᱠ ᱜᱮᱭᱟ, ᱪᱚᱞᱚ᱾ ᱱᱚᱣᱟ ᱯᱩᱱᱚᱨᱡᱚᱱᱢᱚ ᱵᱟᱫ ᱥᱟᱵ ᱢᱮ, ᱱᱚᱣᱟ ᱠᱟᱛᱷᱟ ᱫᱚ ᱪᱟᱨᱵᱟᱠ ᱵᱮᱛᱤᱛᱚ ᱯᱨᱚᱛᱛᱮᱠᱴᱤ ᱫᱚᱨᱥᱚᱱᱟᱜ ᱜᱮ ᱢᱤᱫᱴᱤᱡ ᱠᱟᱱᱟ, ᱵᱟᱛᱟᱣ ᱟᱠᱟᱫᱟ ᱠᱚ᱾ ᱟᱪᱪᱷᱟ, ᱱᱚᱰᱮ ᱟᱨᱚᱧ ᱡᱩᱴᱤᱡ ᱛᱟᱞᱟᱝ ᱠᱟᱱᱟ, ᱡᱟᱦᱟᱸ ᱵᱳᱭ ᱠᱚ ᱯᱟᱲᱦᱟᱣ ᱠᱟᱛᱮ ᱱᱤᱡᱮ ᱧᱟᱢ ᱦᱩᱭ ᱟᱠᱟᱱᱟ᱾ ᱟᱹᱰᱤ ᱦᱚᱲ ᱞᱟᱹᱴᱩ ᱞᱟᱹᱴᱩ ᱢᱟᱨᱟᱝ ᱢᱟᱨᱟᱝ ᱞᱮᱠᱷᱚᱠ ᱠᱚᱠᱚ ᱚᱞ ᱮᱫᱟ ᱥᱮ ᱫᱟᱹᱵᱤᱭ ᱫᱟᱠᱚ, ᱱᱚᱣᱟ ᱫᱚ ᱟᱹᱫᱤᱵᱟᱹᱥᱤ ᱴᱨᱟᱭᱵᱟᱞ ᱠᱚ ᱠᱷᱚᱱ ᱦᱟᱛᱟᱣ ᱦᱩᱭ ᱠᱟᱱᱟ ᱱᱚᱣᱟ ᱯᱩᱱᱚᱨᱡᱚᱱᱢᱚ ᱠᱚᱱᱥᱮᱯᱴ ᱫᱚ, ᱱᱚᱣᱟ ᱫᱷᱟᱨᱚᱱᱟ ᱫᱚ᱾ ᱟᱨ ᱟᱹᱫᱤᱵᱟᱹᱥᱤ ᱠᱚᱱᱥᱮᱯᱴ ᱢᱮᱱᱛᱮ ᱫᱚ ᱡᱚᱛᱚ ᱦᱚᱲᱟᱜ ᱨᱮᱜᱮ ᱢᱮᱱᱟᱜᱼᱟ, ᱟᱨ ᱰᱷᱮᱨ ᱠᱟᱭᱛᱮ ᱟᱞᱳᱪᱚᱱᱟᱜ ᱠᱟᱱᱟ ᱡᱟᱦᱟᱸ ᱫᱚ ᱩᱱᱠᱩ ᱟᱵᱚ ᱟᱨ ᱪᱮᱫ, ᱟᱵᱚ ᱥᱟᱱᱛᱟᱲ᱾ ᱦᱳᱭ᱾ ᱟᱫᱚ ᱢᱤᱫᱴᱤᱡ ᱠᱟᱛᱷᱟ, ᱚᱱᱮ ᱠᱚ ᱡᱟᱦᱟᱸᱭ ᱠᱚ ᱢᱮᱱ ᱠᱮᱫ, ᱮᱱᱟᱝ ᱴᱷᱮᱡ ᱟᱨᱤᱧ ᱨᱩᱣᱟᱹᱲ ᱠᱟᱱᱟ, ᱡᱮ ᱥᱟᱹᱨᱤ ᱫᱚ ᱜᱩᱱ ᱠᱟᱱᱟ, ᱱᱚᱝᱠᱟ ᱠᱚ ᱢᱮᱱᱮᱫᱼᱟ᱾ ᱢᱮᱱᱮᱫᱼᱟ ᱠᱚ ᱥᱟᱹᱨᱤ ᱫᱚ ᱵᱤᱥᱮᱥᱚᱱ ᱠᱟᱱᱟ, ᱟᱨ ᱥᱟᱨᱱᱟ ᱠᱷᱟᱡ ᱫᱚ ᱵᱤᱥᱮᱥᱥᱚ ᱠᱟᱱᱟ᱾ ᱟᱫᱚ ᱱᱚᱣᱟ ᱦᱚᱸ ᱥᱟᱹᱨᱤ ᱫᱷᱚᱨᱚᱢ ᱢᱤᱫᱴᱤᱡ ᱣᱟᱨᱰ ᱛᱮ ᱚᱞ ᱢᱮ᱾ ᱢᱤᱫᱴᱤᱡ ᱣᱟᱨᱰ ᱠᱟᱱᱟ, ᱦᱳᱭ᱾ ᱛᱟᱦᱞᱮ ᱠᱷᱟᱡ ᱫᱚ ᱱᱚᱣᱟ ᱦᱚᱸ ᱵᱤᱥᱮᱥᱥᱚ ᱜᱮ ᱠᱟᱱᱟ᱾ ᱟᱪᱪᱷᱟ, ᱪᱮᱫᱟᱜ ᱢᱤᱫᱴᱤᱡ ᱣᱟᱨᱰ ᱛᱮᱵᱚᱱ ᱚᱞᱟ? ᱠᱟᱛᱷᱟ ᱦᱩᱭᱩᱜ ᱠᱟᱱᱟ, ᱥᱟᱹᱨᱤ ᱢᱚᱛᱚ ᱡᱩᱫᱤᱢ ᱚᱞᱟ, ᱟᱨ ᱫᱷᱚᱨᱚᱢ ᱟᱞᱟᱫᱟ ᱟᱞᱟᱫᱟ ᱡᱩᱫᱤᱢ ᱚᱞᱟ, ᱛᱟᱦᱞᱮ ᱠᱷᱟᱡ ᱥᱟᱹᱨᱤ ᱮᱠᱞᱟ ᱫᱚ ᱵᱤᱥᱮᱥᱚᱱ ᱜᱮ ᱦᱩᱭᱩᱜ ᱠᱟᱱᱟ᱾ ᱟᱫᱚ ᱥᱟᱹᱨᱤ ᱥᱚᱸᱜᱮ ᱫᱷᱚᱨᱚᱢ ᱡᱚᱠᱷᱚᱱᱮᱢ ᱢᱮᱥᱟᱭᱮᱫᱼᱟ, ᱩᱱᱫᱚ ᱵᱤᱥᱮᱥᱥᱚ ᱦᱩᱭᱩᱜ ᱠᱟᱱᱟ᱾ ᱟᱪᱪᱷᱟ, ᱱᱚᱰᱮ ᱤᱧ ᱠᱟᱹᱴᱤᱡ ᱟᱯᱮ ᱱᱚᱣᱟ ᱨᱮᱦᱚᱸ ᱢᱤᱫᱴᱤᱡ ᱫᱷᱟᱸᱫᱟ ᱢᱮᱱᱟᱜᱼᱟ᱾ ᱥᱟᱹᱨᱤ ᱠᱟᱛᱷᱟ ᱫᱚ ᱵᱤᱥᱮᱥᱥᱚ ᱦᱤᱥᱟᱹᱵ ᱛᱮᱦᱚᱸᱢ ᱵᱮᱵᱚᱦᱟᱨ ᱫᱟᱲᱮᱭᱟᱜᱼᱟ᱾ ᱱᱚᱜᱼᱚ ᱱᱚᱣᱟ ᱠᱟᱛᱷᱟ ᱜᱮ, ᱱᱚᱣᱟ ᱠᱟᱛᱷᱟ ᱜᱮ᱾ ᱵᱤᱥᱮᱥᱚᱱ ᱦᱤᱥᱟᱹᱵ ᱛᱮᱦᱚᱸᱢ ᱵᱮᱵᱚᱦᱟᱨ ᱫᱟᱲᱮᱭᱟᱜᱼᱟ᱾ ᱟᱨᱚ ᱰᱷᱮᱨ ᱢᱟᱱᱮ ᱢᱮᱱᱟᱜᱼᱟ᱾ ᱱᱚᱰᱮ ᱫᱚ ᱵᱟᱨᱭᱟ ᱜᱮᱞᱟᱝ ᱥᱚᱫᱚᱨ ᱮᱫᱟ ᱱᱟᱦᱟᱜ ᱱᱤᱛᱚᱜ ᱫᱚ᱾ ᱦᱮᱸ, ᱢᱟᱱᱮ ᱱᱚᱜᱼᱚᱭ ᱡᱮ ᱡᱩᱫᱤ ᱥᱟᱹᱨᱤ ᱟᱨ ᱫᱷᱚᱨᱚᱢ ᱠᱟᱹᱴᱤᱡ ᱯᱷᱟᱨᱟᱠ ᱯᱷᱟᱨᱟᱠ ᱜᱮᱵᱚᱱ ᱞᱟᱹᱭ ᱮᱫᱟ ᱥᱮ ᱚᱞ ᱮᱫᱟ ᱵᱚᱱ, ᱛᱟᱹᱣ ᱨᱮᱦᱚᱸ ᱠᱤᱱᱛᱩ ᱵᱟᱝ ᱯᱨᱚᱢᱟᱱᱚᱜᱼᱟ ᱡᱮ ᱫᱷᱚᱨᱚᱢ ᱨᱮᱱᱟᱜ ᱜᱩᱱ ᱦᱤᱥᱟᱹᱵ ᱛᱮ ᱥᱟᱹᱨᱤ ᱫᱚ ᱵᱮᱵᱚᱦᱟᱨ ᱮᱱᱟ᱾ ᱵᱟᱝ, ᱢᱤᱫᱴᱤᱡ ᱵᱟᱝ᱾ ᱧᱩᱛᱩᱢ ᱛᱮᱜᱮ ᱵᱮᱵᱚᱦᱟᱨᱚᱜ ᱠᱟᱱᱟ᱾ ᱟᱫᱚ ᱟᱵᱚᱣᱟᱜ ᱩᱪᱤᱛ ᱠᱟᱱᱟ ᱢᱤᱫ ᱥᱟᱶᱛᱮ ᱚᱞ, ᱥᱟᱹᱨᱤ ᱫᱷᱚᱨᱚᱢ, ᱥᱟᱹᱨᱤ ᱫᱷᱚᱨᱚᱢ, ᱦᱮᱸ᱾ ᱟᱫᱚ ᱪᱮᱫᱟᱜ ᱦᱩᱭ ᱠᱟᱱᱟ ᱱᱚᱣᱟ ᱫᱚ ᱦᱟᱸᱜ ᱯᱩᱛᱷᱤ ᱠᱚ ᱯᱟᱲᱦᱟᱣ ᱠᱟᱛᱮ ᱧᱟᱢ ᱦᱩᱭ ᱠᱟᱱᱟ, ᱟᱨ ᱱᱤᱡᱮ ᱦᱚᱸ ᱚᱱᱟᱜᱮ ᱥᱟᱯᱳᱨᱴᱟᱜ ᱦᱩᱭᱩᱜ ᱠᱟᱱᱟ ᱡᱮ ᱥᱟᱹᱨᱤ ᱪᱮᱛᱟᱱ ᱨᱮ ᱫᱚᱲᱚᱢ ᱟᱠᱟᱱ ᱥᱮ ᱵᱷᱤᱛᱛᱤ ᱠᱟᱛᱮ ᱵᱮᱱᱟᱣ ᱨᱟᱠᱟᱵ ᱟᱠᱟᱱ, ᱯᱨᱚᱛᱤᱥᱴᱷᱟ ᱟᱠᱟᱱ ᱫᱷᱚᱨᱚᱢ ᱜᱮ ᱥᱟᱹᱨᱤ ᱫᱷᱚᱨᱚᱢ᱾ ᱱᱚᱜᱼᱚᱭ ᱢᱟᱱᱮ ᱥᱟᱹᱨᱤ ᱪᱮᱛᱟᱱ ᱨᱮ, ᱤᱝᱞᱤᱥ ᱛᱮ ᱱᱚᱝᱠᱟ ᱠᱚ ᱞᱟᱹᱭᱫᱟ, the religion based on truth, based on truth, ᱢᱟᱱᱮ ᱯᱷᱟᱣᱩᱱᱰᱮᱥᱚᱱ ᱟᱠᱟᱱᱟ ᱡᱟᱦᱟᱸ ᱪᱮᱛᱟᱱ ᱨᱮ, ᱢᱟᱱᱮ ᱥᱟᱹᱨᱤ ᱪᱮᱛᱟᱱ ᱨᱮ ᱵᱮᱱᱟᱣ ᱨᱟᱠᱟᱵ ᱥᱮ ᱵᱷᱤᱛᱛᱤ ᱟᱠᱟᱱ ᱫᱷᱚᱨᱚᱢ ᱜᱮ ᱥᱟᱹᱨᱤ ᱫᱷᱚᱨᱚᱢ᱾ ᱩᱱ ᱫᱚ ᱢᱤᱫ ᱛᱮᱵᱚᱱ ᱚᱞ ᱮᱫᱟ ᱥᱟᱹᱨᱤ ᱫᱷᱚᱨᱚᱢ᱾